ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱟᱹᱦᱱᱤ ᱫᱚ ᱵᱤᱨ ᱥᱤᱫᱩ ᱠᱟᱹᱱᱦᱩ ᱛᱟᱹᱠᱤᱱᱟᱜ ᱡᱟᱱᱟᱢ ᱠᱟᱹᱦᱱᱤ᱾ ᱥᱟᱹᱨᱤᱜᱮ ᱵᱚᱭᱦᱟ ᱠᱚ, ᱟᱵᱚ ᱥᱟᱱᱛᱟᱲ ᱠᱚᱣᱟᱜ ᱱᱟᱜᱟᱢ ᱫᱚ ᱟᱹᱰᱤ ᱦᱟᱦᱟᱲᱟ ᱜᱮᱭᱟ᱾ ᱟᱵᱚ ᱥᱟᱱᱛᱟᱲ ᱠᱚᱣᱟᱜ ᱱᱟᱜᱟᱢ ᱠᱟᱛᱷᱟ ᱠᱚ ᱟᱸᱡᱚᱢ ᱞᱮᱠᱷᱟᱱ ᱢᱮᱫ ᱠᱷᱚᱱ ᱢᱮᱫ ᱫᱟᱜ ᱜᱮ ᱡᱚᱨᱚᱜᱼᱟ᱾ ᱪᱮᱫᱟᱜ ᱥᱮ ᱥᱮᱫᱟᱭ ᱠᱷᱚᱱ ᱜᱮ ᱫᱤᱠᱩ ᱯᱩᱥᱤ ᱛᱮ ᱟᱵᱚ ᱥᱟᱱᱛᱟᱲ ᱠᱚ ᱥᱟᱞᱟᱜ ᱚᱛᱛᱟᱪᱟᱨ ᱠᱟᱛᱮ ᱠᱚ ᱟᱹᱜᱩᱭᱮᱫ ᱵᱚᱱᱟ᱾ ᱢᱮᱱᱠᱷᱟᱱ ᱤᱛᱤᱦᱟᱥ ᱜᱟᱵᱟ ᱢᱮᱱᱟᱜᱼᱟ, ᱟᱵᱚ ᱥᱟᱱᱛᱟᱲ ᱫᱚ ᱛᱤᱥ ᱦᱚᱸ ᱦᱚᱲᱟᱜ ᱵᱟᱝ ᱵᱚ ᱚᱛᱛᱟᱪᱟᱨ ᱟᱠᱟᱫᱼᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ ᱠᱟᱱᱟ, ᱟᱵᱚ ᱥᱟᱱᱛᱟᱲ ᱥᱟᱞᱟᱜ ᱡᱟᱦᱟᱸᱭ ᱚᱛᱛᱟᱪᱟᱨᱟ, ᱩᱱᱤᱭᱟᱜ ᱵᱤᱨᱩᱫᱽ ᱨᱮᱵᱚ ᱞᱟᱲᱟᱭ ᱜᱮᱭᱟ᱾ ᱛᱮᱦᱮᱧ ᱠᱷᱚᱱ ᱟᱹᱰᱤ ᱟᱭᱢᱟ ᱥᱮᱨᱢᱟ ᱞᱟᱦᱟ, 1790 ᱤᱥᱣᱤ ᱠᱷᱚᱱ 1810 ᱤᱥᱣᱤ ᱵᱤᱪ ᱨᱮ ᱟᱵᱚ ᱥᱟᱱᱛᱟᱲ ᱟᱹᱫᱤᱵᱟᱹᱥᱤ ᱠᱚ ᱥᱟᱱᱛᱟᱞ ᱯᱟᱨᱜᱟᱱᱟ ᱪᱷᱮᱛᱨᱚ ᱨᱮᱵᱚ ᱵᱟᱥᱟ ᱞᱮᱱᱟ᱾ ᱥᱟᱱᱛᱟᱞ ᱯᱟᱨᱜᱟᱱᱟ ᱪᱷᱮᱛᱨᱚ ᱫᱚ ᱯᱟᱹᱦᱤᱞ ᱡᱚᱝᱜᱚᱞ ᱛᱟᱨᱟᱭ ᱧᱩᱛᱩᱢ ᱛᱮᱠᱚ ᱵᱟᱰᱟᱭᱮᱫ ᱛᱟᱦᱮᱸ ᱠᱟᱱᱟ᱾ ᱟᱨ ᱚᱱᱟ ᱥᱟᱱᱛᱟᱞ ᱯᱟᱨᱜᱟᱱᱟ ᱪᱷᱮᱛᱨᱚ ᱨᱮᱜᱮ ᱟᱵᱚᱨᱤᱡ ᱵᱤᱨ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱟᱨ ᱡᱷᱟᱱᱚ ᱵᱚᱭᱦᱟ ᱢᱤᱥᱨᱟ ᱫᱚᱠᱚ ᱡᱟᱱᱟᱢ ᱞᱮᱱᱟ᱾ ᱱᱩᱠᱩ ᱠᱚᱨᱤᱡ ᱵᱟᱵᱟᱣᱟᱜ ᱧᱩᱛᱩᱢ ᱫᱚ ᱪᱩᱱᱱᱤ ᱢᱟᱹᱡᱷᱤ ᱛᱟᱦᱮᱸ ᱠᱟᱱᱟ᱾ ᱥᱤᱫᱩ ᱢᱩᱨᱢᱩᱣᱟᱜ ᱡᱟᱱᱟᱢ ᱢᱟᱦᱟ ᱫᱚ 1815 ᱤᱥᱣᱤ ᱨᱮ ᱦᱩᱭ ᱞᱮᱱᱟ ᱟᱨ ᱠᱟᱹᱱᱦᱩ ᱢᱩᱨᱢᱩᱣᱟᱜ ᱡᱟᱱᱟᱢ ᱢᱟᱦᱟ ᱫᱚ 1820 ᱤᱥᱣᱤ ᱨᱮ ᱦᱩᱭ ᱞᱮᱱᱟ᱾ ᱪᱟᱸᱫᱽ ᱢᱩᱨᱢᱩᱣᱟᱜ ᱡᱟᱱᱟᱢ ᱢᱟᱦᱟ ᱫᱚ 1825 ᱤᱥᱣᱤ ᱨᱮ ᱦᱩᱭ ᱞᱮᱱᱟ᱾ ᱵᱷैᱨᱚᱵ ᱢᱩᱨᱢᱩᱣᱟᱜ ᱡᱟᱱᱟᱢ ᱢᱟᱦᱟ ᱫᱚ 1835 ᱤᱥᱣᱤ ᱨᱮ ᱦᱩᱭ ᱞᱮᱱᱟ᱾ ᱥᱤᱫᱩ ᱠᱟᱹᱱᱦᱩ ᱟᱨ ᱟᱹᱠᱤᱱ ᱨᱤᱡ ᱵᱚᱭᱦᱟ ᱢᱤᱥᱨᱟ ᱠᱚᱣᱟᱜ ᱡᱟᱱᱟᱢ ᱟᱹᱛᱩ ᱧᱩᱛᱩᱢ ᱫᱚ ᱵᱷᱚᱜᱽᱱᱟᱰᱤ ᱛᱟᱦᱮᱸ ᱠᱟᱱᱟ, ᱡᱟᱦᱟᱸ ᱫᱚ ᱵᱚᱨᱛᱚᱢᱟᱱ ᱨᱮ ᱡᱷᱟᱲᱠᱷᱚᱸᱰ ᱨᱟᱡᱽᱡᱚ ᱨᱮᱱᱟᱜ ᱥᱟᱱᱛᱟᱞ ᱯᱟᱨᱜᱟᱱᱟ ᱯᱨᱚᱢᱚᱱᱰᱚᱞ ᱨᱮᱱᱟᱜ ᱥᱟᱦᱮᱵᱽᱜᱚᱸᱡᱽ ᱡᱤᱞᱟ ᱵᱟᱨᱦᱮᱴ ᱯᱨᱚᱠᱷᱚᱸᱰ ᱨᱮᱱᱟᱜ ᱵᱷᱚᱜᱽᱱᱟᱰᱤ ᱟᱹᱛᱩ ᱧᱩᱛᱩᱢ ᱛᱮᱵᱚ ᱵᱟᱰᱟᱭᱟ᱾ ᱥᱤᱫᱩ ᱠᱟᱹᱱᱦᱩᱣᱟᱜ ᱱᱮᱛᱨᱤᱛᱛᱚ ᱨᱮ 1855-56 ᱤᱥᱣᱤ ᱨᱮ ᱯᱨᱚᱛᱷᱚᱢ ᱥᱟᱱᱛᱟᱞ ᱵᱤᱫᱽᱨᱳᱦ ᱞᱮᱫᱼᱟ ᱠᱤᱱ, ᱡᱟᱦᱟᱸ ᱫᱚ 30 ᱡᱩᱱ ᱦᱤᱞᱳᱜ ᱦᱩᱞ ᱢᱟᱦᱟ ᱧᱩᱛᱩᱢ ᱛᱮ ᱩᱛᱥᱚᱵ ᱵᱚ ᱢᱟᱱᱟᱣ ᱟᱹᱜᱩᱭᱮᱫ᱾ ᱥᱟᱱᱛᱟᱞ ᱵᱤᱫᱽᱨᱳᱦ ᱨᱮᱱᱟᱜ ᱠᱟᱨᱚᱱ ᱫᱚ ᱛᱟᱦᱮᱸ ᱠᱟᱱᱟ, ᱡᱚᱠᱷᱚᱱ ᱤᱝᱨᱮᱡᱽ ᱠᱚ ᱟᱵᱚᱣᱟᱜ ᱵᱷᱟᱨᱚᱛ ᱨᱮᱠᱚ ᱥᱟᱥᱚᱱᱮᱫ ᱛᱟᱦᱮᱸ ᱠᱟᱱᱟ᱾ ᱤᱝᱨᱮᱡᱽ ᱠᱚᱣᱟᱜ ᱱᱤᱛᱤ ᱫᱚ ᱱᱤᱭᱟᱹ ᱜᱮ ᱛᱟᱦᱮᱸ ᱠᱟᱱᱟ, ᱟᱵᱚᱣᱟᱜ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱠᱷᱟᱡᱟᱱᱟ ᱛᱟᱦᱮᱸ ᱠᱟᱱᱟ, ᱥᱟᱱᱟᱢᱟᱜ ᱠᱚ ᱞᱩᱴᱮᱫ ᱛᱟᱦᱮᱸ ᱠᱟᱱᱟ ᱟᱨ ᱟᱠᱚᱣᱟᱜ ᱫᱤᱥᱚᱢ ᱛᱮᱠᱚ ᱤᱫᱤᱭᱮᱫ ᱛᱟᱦᱮᱸ ᱠᱟᱱᱟ᱾ ᱟᱠᱚᱣᱟᱜ ᱦᱩᱠᱩᱢᱚᱛ ᱠᱚ ᱪᱟᱞᱟᱣᱮᱫ ᱛᱟᱦᱮᱸ ᱠᱟᱱᱟ, ᱡᱟ ᱢᱚᱨᱡᱤ ᱛᱟᱭᱮᱫ ᱛᱟᱦᱮᱸ ᱠᱟᱱᱟ ᱠᱚ᱾ ᱟᱠᱚᱣᱟᱜ ᱱᱤᱛᱤ ᱛᱮ ᱵᱟᱝ ᱵᱚᱱ ᱪᱟᱞᱟᱜ ᱠᱟᱱ ᱛᱟᱦᱮᱱ, ᱛᱚᱠᱷᱚᱱ ᱫᱚ ᱟᱵᱚ ᱠᱮ ᱟᱹᱰᱤ ᱥᱟᱥᱛᱤ ᱠᱚ ᱮᱢᱟᱵᱚᱱ ᱠᱟᱱ ᱛᱟᱦᱮᱱ᱾ ᱟᱨ ᱟᱵᱚ ᱡᱟᱦᱟᱱᱟᱜ ᱜᱮᱵᱚ ᱪᱟᱥᱮᱫ ᱛᱟᱦᱮᱱ, ᱚᱱᱟ ᱨᱮᱱᱟᱜ ᱞᱟᱜᱟᱱ ᱠᱚ ᱦᱟᱛᱟᱣᱮᱫ ᱛᱟᱦᱮᱱ᱾ ᱚᱱᱟ ᱦᱚᱸ 1 ᱴᱟᱠᱟ ᱨᱮ 12 ᱟᱱᱟ ᱯᱚᱨᱡᱚᱱᱛᱚ ᱞᱟᱜᱟᱱ ᱠᱚ ᱦᱟᱛᱟᱣᱮᱫ ᱛᱟᱦᱮᱱ᱾ ᱟᱨ ᱡᱟᱦᱟᱸ ᱥᱮᱨᱢᱟ ᱫᱟᱜ ᱡᱟᱹᱲᱤ ᱵᱟᱝ ᱦᱩᱭᱩᱜ ᱠᱟᱱ ᱛᱟᱦᱮᱱ, ᱤᱱᱟᱹ ᱥᱮᱨᱢᱟ ᱫᱚ ᱴᱷᱤᱠ ᱢᱚᱛᱚ ᱪᱟᱥᱵᱟᱥ ᱵᱟᱝ ᱦᱩᱭᱩᱜ ᱠᱟᱱ ᱛᱟᱦᱮᱱ᱾ ᱟᱨ ᱡᱟᱦᱟᱸ ᱥᱮᱨᱢᱟ ᱫᱟᱜ ᱡᱟᱹᱲᱤ ᱵᱟᱝ ᱦᱩᱭᱩᱜ ᱠᱟᱱ ᱛᱟᱦᱮᱱ, ᱤᱱᱟᱹ ᱥᱮᱨᱢᱟ ᱫᱚ ᱪᱟᱥᱵᱟᱥ ᱴᱷᱤᱠ ᱢᱚᱛᱚ ᱵᱟᱝ ᱦᱩᱭᱩᱜ ᱠᱟᱱ ᱛᱟᱦᱮᱱ᱾ ᱤᱱᱟᱹ ᱥᱮᱨᱢᱟ ᱞᱟᱜᱟᱱ ᱫᱚᱠᱚ ᱩᱱᱟᱹᱜ ᱜᱮ ᱞᱟᱜᱟᱱ ᱫᱚᱠᱚ ᱦᱟᱛᱟᱣᱮᱫ ᱛᱟᱦᱮᱱ᱾ ᱟᱨ ᱞᱟᱜᱟᱱ ᱵᱟᱝ ᱵᱚᱱ ᱮᱢ ᱫᱟᱲᱮᱜ ᱠᱟᱱ ᱛᱟᱦᱮᱱ, ᱛᱚᱠᱷᱚᱱ ᱫᱚ ᱟᱵᱚᱣᱟᱜ ᱚᱛ ᱦᱟᱥᱟ ᱠᱚ ᱱᱤᱞᱟᱢᱮᱫ ᱛᱟᱦᱮᱱ᱾ ᱟᱵᱚᱣᱟᱜ ᱚᱛ ᱦᱟᱥᱟ ᱟᱞᱚ ᱱᱤᱞᱟᱢᱚᱜ ᱠᱷᱟᱹᱛᱤᱨ ᱛᱮ ᱡᱟᱢᱤᱱᱫᱟᱨ ᱢᱟᱦᱟᱡᱚᱱ ᱴᱷᱮᱱ ᱨᱤᱱ ᱠᱚᱵᱚ ᱦᱟᱛᱟᱣᱮᱫ ᱛᱟᱦᱮᱱ᱾ ᱟᱨ ᱟᱝᱨᱮᱡᱽ ᱠᱚ ᱞᱟᱜᱟᱱ ᱠᱚ ᱮᱢᱟᱠᱚ ᱠᱟᱱ ᱛᱟᱦᱮᱱ᱾ ᱡᱟᱢᱤᱱᱫᱟᱨ ᱢᱟᱦᱟᱡᱚᱱᱟᱜ ᱨᱤᱱ ᱟᱨ ᱟᱝᱨᱮᱡᱽ ᱠᱚᱣᱟᱜ ᱞᱟᱜᱟᱱ ᱮᱢᱚᱜ ᱛᱮᱜᱮ ᱟᱵᱚᱣᱟᱜ ᱚᱲᱟᱜ ᱨᱮᱱᱟᱜ ᱦᱩᱲᱩ ᱪᱟᱣᱞᱮ ᱡᱚᱛᱚᱱᱟᱜ ᱪᱟᱵᱟ ᱩᱛᱟᱹᱨᱚᱜ ᱠᱟᱱ ᱛᱟᱦᱮᱱ᱾ ᱡᱚᱢ ᱧᱩ ᱞᱟᱹᱜᱤᱫ ᱛᱮᱦᱚᱸ ᱪᱮᱫ ᱦᱚᱸ ᱵᱟᱝ ᱥᱟᱨᱮᱡᱚᱜ ᱠᱟᱱ ᱛᱟᱦᱮᱱ᱾ ᱡᱚᱠᱷᱚᱱ ᱡᱚᱢᱟᱜ ᱧᱩᱣᱟᱜ ᱵᱟᱝ ᱵᱚ ᱡᱩᱴᱟᱣ ᱫᱟᱲᱮᱭᱟᱜ ᱠᱟᱱ ᱛᱟᱦᱮᱱ, ᱛᱚᱠᱷᱚᱱ ᱟᱝᱨᱮᱡᱽ ᱢᱟᱦᱟᱡᱚᱱ ᱡᱟᱢᱤᱱᱫᱟᱨ ᱠᱚᱣᱟᱜ ᱥᱳᱥᱚᱱ ᱨᱮᱵᱚ ᱦᱤᱡᱩᱜ ᱠᱟᱱ ᱛᱟᱦᱮᱱ᱾ ᱟᱨ ᱩᱱᱠᱩ ᱥᱤᱧ ᱧᱤᱫᱟᱹ ᱠᱟᱲᱟ ᱰᱟᱝᱨᱤ ᱞᱮᱠᱟ ᱠᱚ ᱠᱷᱟᱴᱟᱣᱮᱫ ᱵᱚ ᱛᱟᱦᱮᱱ᱾ ᱡᱤᱣᱤ ᱵᱟᱧᱪᱟᱣ ᱫᱚᱦᱚ ᱞᱟᱹᱜᱤᱫ ᱛᱮ ᱫᱤᱱ ᱨᱮ ᱢᱤᱫ ᱫᱷᱟᱣ ᱟᱛᱨᱟ ᱟᱛᱨᱟ ᱡᱚᱢᱟᱜ ᱠᱚ ᱮᱢᱟᱵᱚᱱ ᱠᱟᱱ ᱛᱟᱦᱮᱱ᱾ ᱚᱱᱟᱛᱤᱧ ᱢᱮᱱᱟ, ᱦᱟᱭ ᱨᱮ ᱥᱟᱱᱛᱟᱲ, ᱱᱟᱜᱟᱢ ᱠᱚᱣᱟᱜ ᱠᱚᱥᱴᱚ ᱫᱚᱯᱮ ᱩᱭᱦᱟᱹᱨᱮᱫ ᱪᱚᱝ ᱵᱟᱝ ᱪᱚᱝ, ᱛᱤᱱᱟᱹᱜ ᱠᱚᱥᱴᱚ ᱫᱩᱠ ᱦᱟᱨᱠᱮᱛ ᱥᱟᱦᱟ ᱠᱟᱛᱮ ᱟᱵᱚᱣᱟᱜ ᱵᱷᱟᱨᱚᱛ ᱫᱤᱥᱚᱢ ᱫᱚᱠᱚ ᱟᱝᱨᱮᱡᱽ ᱥᱟᱥᱚᱱ ᱠᱷᱚᱱ ᱠᱚ ᱟᱡᱟᱫ ᱞᱮᱫᱟ᱾ ᱡᱚᱠᱷᱚᱱ ᱫᱤᱱ ᱠᱮ ᱫᱤᱱ ᱟᱝᱨᱮᱡᱽ ᱢᱟᱦᱟᱡᱚᱱ, ᱡᱟᱢᱤᱱᱫᱟᱨ, ᱵᱮᱯᱟᱨᱤᱭᱟ, ᱥᱟᱦᱩᱠᱟᱨ ᱠᱚᱣᱟᱜ ᱥᱳᱥᱚᱱ ᱚᱛᱛᱟᱪᱟᱨ ᱵᱟᱹᱲᱛᱤ ᱤᱫᱤᱭᱮᱱᱟ, ᱛᱚᱠᱷᱚᱱ 1855-56 ᱤᱥᱣᱤ ᱨᱮ ᱵᱤᱨ ᱥᱤᱫᱩ ᱠᱟᱹᱱᱦᱩ ᱛᱟᱹᱠᱤᱱ ᱥᱳᱥᱚᱱ ᱚᱛᱛᱟᱪᱟᱨ ᱵᱤᱨᱩᱫᱽ ᱨᱮ ᱵᱤᱫᱽᱨᱳᱦᱚ ᱨᱮᱱᱟᱜ ᱥᱚᱝᱠᱚᱞᱯ ᱠᱤᱱ ᱦᱟᱛᱟᱣ ᱠᱮᱜᱼᱟ᱾ ᱥᱟᱱᱟᱢ ᱦᱚᱲ ᱡᱟᱨᱣᱟ ᱞᱟᱹᱜᱤᱫ ᱛᱮ ᱰᱩᱜᱽᱰᱩᱜᱤ ᱠᱤᱱ ᱨᱩ ᱦᱚᱪᱚ ᱞᱮᱫᱟ ᱟᱨ ᱥᱟᱨᱡᱚᱢ ᱰᱟᱹᱨ ᱥᱟᱸᱫᱮᱥ ᱟᱹᱛᱩ ᱟᱹᱛᱩ ᱠᱤᱱ ᱵᱷᱮᱡᱟ ᱞᱮᱫᱟ᱾ ᱥᱟᱨᱡᱚᱢ ᱰᱟᱹᱨ ᱫᱚ ᱦᱩᱞ ᱨᱮᱱᱟᱜ ᱯᱨᱚᱛᱤᱠ ᱛᱟᱦᱮᱸ ᱠᱟᱱᱟ᱾ 30 ᱡᱩᱱ 1855 ᱨᱮᱱᱟᱜ ᱛᱤᱛᱷᱤ ᱨᱮ ᱵᱷᱚᱜᱽᱱᱟᱰᱤ ᱟᱹᱛᱩ ᱨᱮ ᱵᱤᱥᱟᱞ ᱥᱚᱵᱷᱟ ᱨᱮᱞᱤ ᱨᱮᱱᱟᱜ ᱠᱤᱱ ᱱᱤᱨᱫᱷᱟᱨᱤᱛ ᱞᱮᱫᱟ᱾ ᱟᱜ ᱥᱟᱨ ᱠᱟᱹᱯᱤ ᱟᱛᱮ ᱥᱟᱱᱟᱢ ᱦᱚᱲ ᱠᱚ ᱦᱤᱡᱩᱜ ᱨᱮᱱᱟᱜ ᱡᱤᱢᱢᱮᱵᱟᱨᱤ ᱫᱚ ᱢᱟᱹᱡᱷᱤ ᱯᱟᱨᱜᱟᱱᱟ ᱠᱚᱠᱤᱱ ᱫᱟᱭᱤᱛᱛᱚ ᱠᱤᱱ ᱮᱢᱟ ᱦᱟᱫ ᱠᱚ ᱛᱟᱦᱮᱸᱱ᱾ ᱱᱚᱣᱟ ᱥᱟᱸᱫᱮᱥ ᱪᱟᱨᱚ ᱫᱤᱥᱟ ᱨᱮ ᱯᱟᱥᱱᱟᱣ ᱮᱱ ᱛᱟᱦᱮᱸᱱ᱾ ᱤᱱᱟᱹ ᱛᱟᱭᱚᱢ 400ᱴᱤ ᱟᱹᱛᱩ ᱨᱤ 50,000 ᱥᱟᱱᱛᱟᱲ ᱟᱜᱼᱥᱟᱨ ᱠᱟᱹᱯᱤ ᱟᱛᱮ ᱵᱷᱚᱜᱽᱱᱟᱰᱤ ᱟᱹᱛᱩ ᱠᱚ ᱥᱚᱦᱚᱨ ᱥᱮᱴᱮᱨ ᱦᱮᱡ ᱞᱮᱱ ᱛᱟᱦᱮᱸᱱ᱾ ᱱᱚᱣᱟ ᱵᱤᱫᱽᱨᱳᱦ ᱨᱮᱱᱟᱜ ᱱᱟᱨᱟ ᱫᱚ ᱛᱟᱦᱮᱸ ᱠᱟᱱᱟ, "ᱠᱟᱨᱳ ᱭᱟ ᱢᱟᱨᱳ, ᱟᱝᱨᱮᱡᱳ ᱦᱟᱢᱟᱨᱤ ᱢᱟᱴᱤ ᱪᱷᱳᱲᱳ᱾" ᱱᱚᱣᱟ ᱵᱤᱥᱟᱞ ᱥᱚᱵᱷᱟ ᱨᱤ ᱥᱤᱫᱷᱩ ᱫᱚ ᱨᱟᱡᱟ, ᱠᱟᱹᱱᱩ ᱫᱚ ᱢᱚᱱᱛᱨᱤ, ᱪᱟᱸᱫᱽ ᱫᱚ ᱯᱨᱚᱥᱟᱥᱚᱠ, ᱵᱷैᱨᱚᱵ ᱫᱚ ᱥᱮᱱᱟᱯᱚᱛᱤ ᱢᱟᱱᱟᱣ ᱠᱟᱛᱮ ᱥᱟᱱᱛᱟᱞ ᱨᱟᱡᱽᱡᱚ ᱨᱮᱱᱟᱜ ᱠᱚ ᱜᱷᱳᱥᱱᱟ ᱠᱮᱜᱼᱟ᱾ ᱤᱱᱟᱹ ᱛᱟᱭᱚᱢ ᱢᱟᱦᱟᱡᱚᱱ, ᱯᱩᱞᱤᱥ, ᱡᱟᱢᱤᱱᱫᱟᱨ, ᱛᱮᱞ ᱟᱢᱞᱟ, ᱥᱚᱨᱠᱟᱨᱤ ᱠᱚᱨᱢᱚᱪᱟᱨᱤ, ᱚᱱᱟ ᱥᱟᱶᱛᱮ ᱟᱝᱨᱮᱡᱽ ᱠᱚᱦᱚᱸ ᱞᱟᱜᱟ ᱨᱮᱱᱟᱜ ᱥᱚᱝᱠᱚᱞᱯ ᱠᱚ ᱦᱟᱛᱟᱣ ᱠᱮᱜᱼᱟ᱾ ᱟᱨ ᱚᱱᱟ ᱥᱟᱶᱛᱮ ᱞᱟᱜᱟᱱ ᱵᱟᱝ ᱮᱢᱚᱜ, ᱥᱚᱨᱠᱟᱨᱤ ᱟᱫᱮᱥ ᱵᱟᱝ ᱢᱟᱱᱟᱣ ᱵᱟᱛᱟᱣ ᱨᱮᱱᱟᱜ ᱠᱚ ᱱᱤᱥᱪᱚᱭ ᱞᱮᱫᱟ᱾ ᱩᱱᱨᱮ ᱱᱤᱞ ᱨᱮᱱᱟᱜ ᱪᱟᱥ ᱞᱟᱹᱜᱤᱫ ᱛᱮ ᱟᱝᱨᱮᱡᱽ ᱠᱚ ᱟᱵᱚ ᱥᱟᱱᱛᱟᱲ ᱠᱚ ᱩᱛᱥᱟᱦᱤ ᱞᱮᱫ ᱵᱚᱱ, ᱡᱟᱦᱟᱸ ᱠᱟᱨᱚᱱ ᱟᱵᱚ ᱥᱟᱱᱛᱟᱲ ᱟᱹᱰᱤ ᱜᱮᱵᱚ ᱨᱟᱜᱟᱫ ᱞᱮᱱᱟ᱾ ᱩᱱᱨᱮ ᱢᱤᱫᱴᱟᱝ ᱜᱷᱚᱴᱱᱟ ᱜᱷᱚᱴᱟᱣᱮᱱ᱾ ᱨᱮᱞ ᱱᱤᱨᱢᱟᱱ ᱠᱟᱹᱢᱤ ᱨᱮᱱᱤᱡ ᱢᱤᱫᱴᱟᱝ ᱟᱝᱨᱮᱡᱽ ᱴᱷᱤᱠᱟᱹᱫᱟᱨ ᱯᱮᱭᱟ ᱥᱟᱱᱛᱟᱞ ᱠᱟᱹᱢᱤ ᱟᱭᱳ ᱦᱚᱲ ᱠᱚᱭ ᱚᱯᱚᱦᱚᱨᱚᱱ ᱞᱮᱫ ᱠᱚᱣᱟ᱾ ᱱᱚᱜᱼᱚᱱᱟ ᱜᱷᱚᱴᱱᱟ ᱨᱮ ᱥᱮᱸᱜᱮᱞ ᱨᱮ ᱜᱚᱛᱚᱢ ᱨᱮᱱᱟᱜ ᱮ ᱠᱟᱹᱢᱤ ᱞᱮᱫᱟ᱾ ᱦᱩᱞ ᱨᱮᱱᱟᱜ ᱥᱩᱨᱩᱣᱟᱛ ᱦᱩᱭᱱᱟ᱾ ᱠᱤᱪᱷᱩ ᱟᱵᱚ ᱥᱟᱱᱛᱟᱲ ᱟᱝᱨᱮᱡᱽ ᱠᱚᱵᱚᱱ ᱟᱠᱨᱚᱢᱚᱱ ᱠᱮᱫ ᱠᱚᱣᱟ, ᱚᱱᱟᱨᱮ ᱯᱮᱭᱟ ᱟᱝᱨᱮᱡᱽ ᱠᱚ ᱜᱚᱡ ᱮᱱᱟ᱾ ᱟᱨ ᱟᱵᱚ ᱥᱟᱱᱛᱟᱲ ᱟᱭᱳ ᱦᱚᱲ ᱠᱚᱵᱚᱱ ᱪᱷᱩᱰᱟᱨ ᱟᱹᱜᱩ ᱠᱮᱫ ᱠᱚᱣᱟ᱾ ᱟᱨ ᱦᱩᱞ ᱦᱚᱸ ᱮᱛᱚᱦᱚᱵ ᱦᱩᱭᱱᱟ᱾ ᱠᱳᱞᱠᱟᱛᱟ ᱥᱮᱫ ᱵᱚ ᱢᱟᱲᱟᱝ ᱤᱫᱤ ᱪᱟᱞᱟᱣᱮᱱᱟ ᱟᱨ ᱟᱝᱨᱮᱡᱽ ᱠᱚᱵᱚ ᱞᱟᱜᱟ ᱤᱫᱤ ᱠᱮᱫ ᱠᱚᱣᱟ᱾